ᱵᱟᱵᱟ ᱦᱚᱲ ᱠᱟᱱᱟ, ᱮᱠᱫᱚᱢ ᱫᱤᱱ ᱦᱚᱸ ᱞᱮᱴ ᱛᱮ ᱪᱟᱠᱢᱟ ᱤᱫᱤᱧ ᱠᱟᱱᱟ᱾ ᱚᱠᱚᱭᱴᱟᱜ ᱵᱟᱵᱟ ᱦᱚᱲ ᱱᱚᱰᱮ ᱫᱚ ᱦᱮᱡ ᱦᱮᱡ ᱠᱟᱱᱟᱭ? ᱢᱮᱫ ᱫᱚ ᱵᱟᱝ ᱡᱩᱞᱩᱜ ᱠᱟᱱ ᱛᱟᱭᱟ? ᱩᱱᱤ ᱴᱟᱠᱞᱩ ᱵᱚᱦᱚᱜ ᱠᱟᱱᱟ, ᱦᱟᱸᱰᱮ ᱮᱥᱮᱫ ᱵᱟᱲᱟᱭᱮᱫ ᱢᱮ ᱛᱟᱦᱮᱱᱟ, ᱵᱟᱭ ᱛᱟᱜ ᱪᱚᱝ ᱠᱟᱱᱟ ᱥᱮ? ᱥᱟᱭᱠᱮᱞ ᱵᱟᱝ ᱧᱮᱞ ᱛᱟᱭᱟ? ᱮᱠᱫᱚᱢ ᱦᱚᱨᱚ ᱞᱮᱠᱟ ᱵᱚᱦᱚᱜ ᱦᱮᱱᱟᱜ ᱛᱟᱭᱟ, ᱠᱚᱠᱷᱨᱚ ᱪᱩᱫᱤ᱾ ᱮᱠᱫᱚᱢ ᱱᱟᱥᱮᱱᱟᱜ ᱫᱤᱢᱟᱜᱽ ᱫᱚ ᱦᱮᱱᱟᱜ ᱛᱟᱢᱟ ᱥᱮ ᱵᱟᱝ? ᱥᱮ ᱜᱩᱨᱤᱡ ᱜᱮ ᱯᱮᱨᱮᱡ ᱠᱟᱜ ᱢᱮᱭᱟ ᱵᱚᱦᱚᱜ ᱨᱮᱫᱚ᱾ ᱮᱠᱫᱚᱢ ᱡᱟᱦᱟᱸ ᱨᱮᱜᱮ ᱦᱚᱲᱮᱢ ᱪᱟᱞᱟᱜᱼᱟ, ᱚᱸᱰᱮ ᱜᱮ ᱥᱟᱭᱠᱮᱞ ᱮ ᱰᱷᱟᱠᱟ ᱟᱹᱜᱩᱭᱟ ᱮᱠᱫᱚᱢ᱾ ᱦᱮᱸ, ᱱᱤᱭᱟᱹ ᱥᱟᱭᱠᱮᱞ ᱚᱪᱚᱜ ᱛᱟᱢ, ᱮᱠᱫᱚᱢ ᱞᱮᱱᱠᱚ ᱦᱚᱨ ᱨᱮ ᱩᱞᱴᱟᱹᱣ ᱵᱟᱲᱟ ᱠᱚ᱾ ᱦᱮᱸ ᱢᱮ᱾ ᱮᱠᱫᱚᱢ ᱜᱟᱹᱰᱤ ᱨᱟᱫᱜᱟ ᱦᱚᱪᱚ ᱠᱮᱫ ᱛᱤᱧᱟᱹ᱾ ᱦᱮᱸ ᱢᱮ, ᱦᱮᱸ᱾ ᱱᱩᱭ ᱵᱟᱵᱟ ᱦᱚᱲ ᱱᱮ ᱦᱚᱲᱟᱜ ᱨᱟᱥᱛᱟ ᱨᱮᱜᱮ ᱫᱚᱢᱮ ᱥᱚᱜᱮ ᱵᱟᱲᱟᱭᱟ᱾ ᱦᱮᱸ ᱢᱟ, ᱤᱱᱟᱹᱜ ᱜᱮ ᱵᱟᱠᱣᱟᱥ ᱢᱮ᱾ ᱫᱮᱞᱟ ᱫᱩᱲᱩᱵ ᱢᱮ, ᱫᱮᱞᱟ᱾ ᱫᱮᱞᱟ ᱫᱩᱲᱩᱵ ᱜᱚᱫᱚᱜ ᱢᱮ᱾ ᱫᱮᱞᱟ ᱫᱩᱲᱩᱵ ᱢᱮᱥᱮ᱾ ᱪᱮᱫ ᱱᱩᱭ ᱵᱟᱵᱟ ᱦᱚᱲ ᱫᱚᱢ ᱠᱚᱭᱚᱜ ᱠᱟᱫᱮᱭᱟ? ᱫᱮᱞᱟ ᱥᱮ ᱤᱧᱟᱹᱜ ᱥᱟᱭᱠᱮᱞ ᱨᱮ ᱫᱩᱲᱩᱵ ᱢᱮ, ᱫᱮᱞᱟ᱾ ᱳᱭ, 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 ᱟᱢ ᱦᱟᱱᱛᱮᱢ ᱪᱟᱞᱟᱜ ᱠᱟᱱ ᱛᱮ, ᱠᱟᱡᱮ ᱦᱟᱱᱛᱮ ᱫᱚᱢ ᱪᱟᱞᱟᱜ ᱠᱟᱱᱟ? ᱪᱮᱫ ᱨᱚᱲ ᱨᱮᱭᱟᱜ ᱦᱮᱱᱟᱜ ᱛᱟᱢᱟ, ᱨᱚᱲ ᱢᱮ᱾ ᱤᱧ ᱫᱚ ᱡᱟᱦᱟᱸ ᱥᱮᱫ ᱜᱤᱧ ᱪᱟᱞᱟᱜ, ᱟᱢ ᱫᱚ ᱪᱮᱫ ᱦᱟᱥᱚᱭᱮᱫ ᱢᱮᱭᱟ? ᱪᱤᱠᱟᱹᱛᱮ ᱡᱟᱦᱟᱸ ᱥᱮᱫ ᱜᱮ ᱪᱟᱞᱟᱜ ᱪᱚ, ᱦᱚᱴᱚᱜ ᱛᱚ ᱵᱟᱝ ᱥᱚᱡᱷᱮᱜ ᱠᱟᱱ ᱛᱟᱭᱟ᱾ ᱮ ᱪᱟᱸᱫᱚ, ᱱᱚᱣᱟ ᱥᱟᱭᱠᱮᱞ ᱜᱮ ᱛᱮ ᱠᱩᱲᱤ ᱵᱟᱠᱚ ᱯᱚᱴᱟᱜ ᱠᱟᱱᱟ, ᱪᱮᱫ ᱤᱧ ᱪᱤᱠᱟᱹᱭᱟ? ᱢᱟ ᱞᱟᱹᱭ ᱢᱮ᱾ ᱠᱟᱹᱢᱤ ᱢᱮ ᱞᱚᱲᱤᱭᱚ, ᱠᱟᱹᱢᱤ ᱢᱮ᱾ ᱜᱟᱹᱲᱤ ᱦᱟᱛᱟᱣ ᱢᱮ, ᱧᱮᱞᱟᱢ ᱠᱩᱲᱤ ᱫᱚ ᱪᱮᱫ ᱵᱩᱲᱦᱤ ᱦᱚᱸᱠᱚ ᱯᱚᱴᱟᱜᱼᱟ᱾ ᱪᱮᱫ ᱤᱧ ᱠᱟᱹᱢᱤᱭᱟ ᱪᱟᱸᱫᱚ, ᱪᱮᱫ? ᱡᱟᱦᱟᱱᱟᱜ ᱠᱟᱹᱢᱤ ᱠᱟᱛᱮ ᱟᱢ ᱯᱚᱭᱥᱟ ᱡᱚᱢᱟᱭ ᱢᱮ, ᱯᱚᱭᱥᱟ᱾ ᱟᱪᱪᱷᱟ, ᱯᱚᱭᱥᱟ ᱡᱟᱢᱟᱭᱟᱹᱧ᱾ ᱱᱚᱣᱟ ᱥᱟᱭᱠᱮᱞ ᱫᱚ ᱮᱸᱰᱮᱠᱷᱟᱱ ᱡᱟᱦᱟᱸ ᱨᱤᱧ ᱩᱠᱩ ᱠᱟᱜᱼᱟ ᱟᱨ ᱢᱮᱦᱱᱚᱛ ᱠᱟᱛᱮ ᱯᱚᱭᱥᱟᱧ ᱡᱟᱢᱟᱭᱟ, ᱯᱚᱭᱥᱟ᱾